BP charge ᱛᱟᱢ ᱥᱮ? ᱴᱷᱤᱠ ᱜᱮᱭᱟ ᱫᱟ᱾ ᱚᱸᱰᱮ ᱫᱚ ᱵᱟᱭᱟ᱾ ᱛᱷᱤᱨᱚᱜ ᱢᱮ᱾ ᱞᱮᱠᱤᱱ ᱵᱟᱹᱲᱤᱭᱟᱹ ᱧᱚᱜ ᱜᱟᱱᱟ᱾ ᱫᱟᱫᱟ, ᱟᱢ ᱫᱚ ᱜᱟᱱᱟ ᱡᱚᱢ ᱦᱮᱡ ᱠᱟᱱᱟ ᱥᱮ ᱮᱞᱟᱡᱽ ᱞᱟᱹᱜᱤᱫ ᱮᱢ ᱦᱮᱡ ᱠᱟᱱᱟ? ᱮᱞᱟᱡᱽ ᱞᱟᱹᱜᱤᱫ ᱞᱟᱝ ᱦᱮᱡ ᱠᱟᱱᱟ᱾ ᱱᱩᱭ ᱫᱚ ᱟᱹᱰᱤ ᱥᱤᱨᱤᱭᱟᱥ ᱜᱮᱛᱟ ᱯᱮᱭᱟ᱾ ᱱᱩᱭ ᱫᱚ ᱱᱚᱰᱮ ᱫᱚ ᱵᱟᱭ ᱴᱷᱤᱠᱚᱜᱼᱟ᱾ ᱱᱩᱭ ᱫᱚ ᱤᱫᱤ ᱦᱩᱭᱩᱜᱼᱟ ᱢᱮᱱ ᱵᱟᱨᱟᱝ᱾ ᱢᱮᱱ ᱵᱟᱨᱟᱝ? ᱤᱭᱟᱹ, ᱢᱟᱱᱮ ᱦᱚᱥᱯᱤᱴᱟᱞ, ᱤᱧᱟᱹᱜ ᱦᱚᱥᱯᱤᱴᱟᱞ, ᱚᱸᱰᱮ ᱤᱫᱤ ᱦᱩᱭᱩᱜᱼᱟ᱾ ᱚᱸᱰᱮ ᱴᱷᱤᱠᱚᱜ ᱛᱟᱯᱮᱭᱟ ᱱᱩᱭ᱾ ᱛᱚᱵᱮ ᱰᱟᱠᱛᱚᱨ ᱫᱮᱞᱟ ᱞᱚᱜᱚᱱ᱾ ᱢᱟ ᱛᱚᱵᱮ ᱠᱩᱴᱩᱝ ᱢᱮ᱾ ᱟᱢ ᱫᱚ ᱵᱟ᱾ ᱮ ᱪᱟᱢᱴᱩ, ᱠᱩᱴᱩᱝ ᱮ ᱛᱟᱞᱟᱝ ᱢᱮᱭᱟ᱾ ᱴᱷᱤᱠ ᱜᱮᱭᱟ ᱫᱟ᱾